ᱱᱚᱰᱮ ᱵᱤᱨ ᱵᱩᱨᱩ ᱥᱟᱝ ᱵᱟᱭᱟᱝ ᱡᱚᱢ ᱠᱟᱛᱮ, ᱠᱩᱞ ᱛᱟᱹᱨᱩᱵ ᱞᱟᱜᱟ ᱠᱟᱛᱮ, ᱚᱠᱚᱭ ᱵᱮᱱᱟᱣ ᱠᱮᱫᱟ ᱱᱚᱣᱟ ᱦᱟᱥᱟ? ᱟᱴᱴᱤ ᱠᱳᱢᱯᱟᱱᱤ ᱠᱚ ᱦᱮᱡ ᱠᱟᱱᱟ, ᱟᱴᱴᱤ ᱠᱳᱢᱯᱟᱱᱤ᱾ ᱟᱫᱚ ᱞᱮᱵᱲᱟ ᱥᱮᱛᱟ ᱞᱮᱠᱟ ᱪᱟᱴᱟ ᱪᱟᱴᱚ ᱠᱚ ᱧᱩ ᱦᱚᱪᱚ ᱵᱚᱱᱟ, ᱡᱚᱢ ᱦᱚᱪᱚ ᱵᱚᱱᱟ᱾ ᱵᱟᱹᱨᱭᱟᱹ ᱚᱧᱪᱚᱞ ᱠᱷᱚᱱ ᱡᱟᱢᱤᱱ ᱠᱚ ᱥᱟᱨᱵᱷᱮ ᱠᱮᱫᱟ ᱛᱤᱱᱟᱹᱜ? 590 ᱮᱠᱚᱨ ᱡᱟᱢᱤᱱ ᱦᱳ᱾ ᱤᱧ ᱫᱚ ᱠᱩᱠᱞᱤ ᱦᱚᱧ ᱠᱩᱠᱞᱤᱭᱟ, ᱟᱥᱚᱞ ᱥᱚᱨᱠᱟᱨ ᱫᱚᱭ ᱚᱠᱚᱭ ᱠᱟᱱᱟ? असली सरकार कौन है? ᱚᱠᱚᱭ ᱠᱟᱱᱟ ᱥᱚᱨᱠᱟᱨ? जल जंगल जमीन साफ कौन किया? ᱱᱚᱰᱮ ᱵᱤᱨ ᱵᱩᱨᱩ ᱥᱟᱝ ᱵᱟᱭᱟᱝ ᱡᱚᱢ ᱠᱟᱛᱮ, ᱠᱩᱞ ᱛᱟᱹᱨᱩᱵ ᱞᱟᱜᱟ ᱠᱟᱛᱮ, ᱚᱠᱚᱭ ᱵᱮᱱᱟᱣ ᱠᱮᱫᱟ ᱱᱚᱣᱟ ᱦᱟᱥᱟ? कौन बनाया? हाँ? कौन बनाया जमीन? यहाँ का लोग जड़ी बूटी खा करके जमीन खुदवाया, जमीन बनाया। तो ᱪᱮᱫ ᱞᱮᱠᱟ? क्या हिम्मत ᱵᱮᱱᱟᱣ ᱠᱟᱫᱟ? हिम्मत का बाप बनाया? ᱩᱱᱤ ᱪᱟᱹᱞᱤ ᱠᱟᱱᱟ᱾ ᱢᱮᱱᱠᱷᱟᱱ ᱵᱚᱭᱦᱟ ᱢᱤᱥᱨᱟ ᱠᱚ, ᱢᱤᱢᱤᱫ ᱦᱚᱲ ᱜᱚᱜᱚ ᱟᱨ ᱵᱟᱵᱟ ᱱᱚᱣᱟ ᱦᱟᱥᱟ ᱨᱮ ᱵᱷᱚᱨ ᱠᱟᱛᱮ ᱟᱵᱚᱣᱟᱜ ᱨᱟᱡᱽ, ᱟᱵᱚᱣᱟᱜ ᱥᱚᱨᱠᱟᱨ ᱢᱮᱱ ᱠᱟᱛᱮ ᱡᱤᱛᱠᱟᱹᱨ ᱡᱤᱛᱠᱟᱹᱨ ᱠᱟᱛᱮ ᱢᱚᱱᱛᱨᱤ ᱵᱮᱱᱟᱣ ᱮᱱᱟ᱾ ᱟᱨ ᱩᱱᱤ ᱯᱚᱴᱟ ᱟᱹᱜᱩ ᱠᱟᱫᱟ, ᱩᱱᱤᱭᱟᱜ ᱠᱟᱜᱚᱡᱽ ᱱᱚᱜᱼᱚᱭ ᱛᱟᱭ᱾ ᱤᱧ ᱚᱞ ᱟᱠᱟᱫᱟ? ᱠᱚᱱ ᱚᱞ ᱟᱠᱟᱫᱟ? ᱠᱚᱱ ᱞᱤᱠᱷᱟᱭᱟ? ᱟᱫᱚ ᱠᱚᱢ ᱢᱚᱡᱽ ᱠᱟᱱᱟ ᱦᱳ᱾ ᱵᱷᱳᱴ ᱠᱟᱣᱫᱮᱭᱟ ᱵᱚᱱ, ᱡᱤᱛᱟᱹᱣ ᱠᱟᱣᱫᱮᱭᱟ ᱵᱚᱱ᱾ ᱟᱫᱚ ᱱᱩᱭ ᱫᱚ ᱪᱮᱫᱟᱜ ᱟᱴᱴᱤ ᱠᱳᱢᱯᱟᱱᱤ ᱠᱚ ᱦᱮᱡ ᱠᱟᱱᱟ, ᱟᱴᱴᱤ ᱠᱳᱢᱯᱟᱱᱤ᱾ ᱟᱨ ᱱᱚᱣᱟ ᱨᱮᱭᱟᱜ ᱨᱮᱦᱮᱫ 365 ᱥᱟᱞ टारगेट बना दिया गया है। ᱱᱤᱛ ᱱᱚᱣᱟ ᱰᱩᱢᱨᱤᱭᱟ, ᱦᱟᱴᱤᱭᱟ ᱰᱩᱢᱨᱤᱭᱟ से लेकर के राजमहल तक कोयला है, खोदिएगा, ले जाएगा, बहाना बनाएगा, आपको नौकरी देंगे, नौकरी देंगे, नौकरी। पढ़ा, कितना अच्छा बात है। ᱟᱫᱚ ᱱᱩᱠᱨᱤ ᱠᱚ ᱮᱢᱟ ᱵᱚᱱᱟ, ᱪᱮᱫ ᱫᱤᱠᱠᱟᱛ ᱯᱮ ᱟᱹᱭᱠᱟᱹᱣ ᱮᱫᱟ? ᱱᱩᱠᱨᱤ ᱠᱚ ᱮᱢᱟᱭᱟ, ᱯᱚᱭᱥᱟ ᱯᱮ ᱧᱟᱢᱟ, ᱵᱟᱨᱤ ᱴᱟᱠᱟ, ᱵᱩᱨᱩ ᱞᱮᱠᱟ ᱴᱟᱠᱟ ᱯᱮ ᱧᱟᱢᱟ, ᱴᱟᱠᱟ᱾ ᱪᱤᱠᱟ? ᱯᱟᱜᱽᱞᱤ ᱟᱠᱟᱱᱟ ᱯᱮ? ᱯᱟᱜᱽᱞᱟ ᱠᱟᱱᱟ ᱯᱮ? ᱱᱩᱠᱨᱤ देता है, पैसा देता है, नहीं देता है? हाँ? ᱧᱮᱞ ᱢᱮ, ᱵᱤᱨ ᱥᱤᱫᱚ ᱠᱟᱹᱱᱦᱩ, ᱪᱟᱸᱫ ᱵᱷᱟᱭᱨᱚ, ᱵᱤᱨᱥᱟ ᱢᱩᱱᱰᱟ, ᱯᱷᱩᱞᱩ ᱡᱷᱟᱱᱚ, ᱪᱩᱱᱩ ᱦᱟᱲᱟᱢ ᱨᱮᱱ ᱯᱩᱨᱟ ᱫᱮᱥ ᱞᱟᱹᱜᱤᱫ, ᱫᱤᱥᱚᱢ ᱞᱟᱹᱜᱤᱫ, देश के लिए, समाज, जल, जंगल, जमीन को बचाने के लिए ᱵᱤᱨ ᱵᱷᱟᱭᱟ ᱢᱟᱭᱟᱢ ᱠᱚ ᱡᱚᱨᱚ ᱠᱮᱫᱟ, ᱢᱟᱭᱟᱢ᱾ ᱟᱨ SPT act ᱠᱟᱹᱱᱩᱱ ᱵᱮᱱᱟᱣ ᱮᱱᱟ᱾ ᱚᱱᱟᱛᱮ ᱱᱚᱰᱮ ᱫᱚ ᱢᱤᱫᱴᱮᱱ ᱡᱚᱢᱤᱱ ᱦᱚᱸ ᱵᱟᱝ ᱠᱤᱨᱤᱧ ᱟᱹᱠᱷᱨᱤᱧᱚᱜᱼᱟ, ᱢᱤᱫᱴᱮᱱ ᱠᱳᱢᱯᱟᱱᱤ ᱦᱚᱸ ᱵᱟᱭ ᱫᱟᱲᱮᱭᱟᱜᱼᱟ᱾ ᱱᱚᱝᱠᱟᱱ ᱥᱮᱬᱟ ᱠᱟᱹᱱᱩᱱ ᱵᱮᱱᱟᱣ ᱟᱠᱟᱫ ᱵᱚᱱᱟ ᱠᱚ᱾ ᱟᱫᱚ ᱞᱮᱵᱲᱟ ᱥᱮᱛᱟ ᱞᱮᱠᱟ ᱪᱟᱴᱟ ᱪᱟᱴᱚ ᱠᱚ ᱧᱩ ᱦᱚᱪᱚ ᱵᱚᱱᱟ, ᱡᱚᱢ ᱦᱚᱪᱚ ᱵᱚᱱᱟ, ᱟᱨ ᱡᱤᱛᱠᱟᱹᱨ ᱠᱟᱛᱮ, ᱡᱤᱛᱟᱹᱣ ᱠᱟᱛᱮ, ᱦᱟ, ᱦᱟ, ᱦᱟ᱾ ᱧᱩ ᱠᱟᱛᱮ ᱜᱮ ᱛᱚ ᱵᱷᱳᱴ ᱠᱟᱫᱟ ᱵᱚᱱ ᱟᱵᱚ᱾ ᱥᱮ ᱪᱮᱫ ᱞᱮᱠᱟ? ᱢᱮᱨᱚᱢ ᱠᱟᱹᱥᱤ, ᱡᱤᱞ ᱪᱟᱠᱷᱱᱟ, ᱦᱟᱺᱰᱤ, ᱢᱟᱭᱟ ᱵᱷᱳᱴ ᱢᱮ ᱟᱥᱟᱨ, ᱢᱟᱭᱟ ᱵᱷᱳᱴ ᱢᱮ ᱟᱥᱟᱨ᱾ ᱱᱤᱛᱚᱜ ᱪᱮᱫ ᱵᱚᱱ ᱮᱢᱚᱜ ᱠᱟᱱᱟ? ᱦᱮᱸ? ᱵᱟᱧᱪᱟᱣ ᱟᱵᱚᱱ, ᱵᱟᱧᱪᱟᱣ ᱟᱵᱚᱱ, ᱡᱟᱱ ᱫᱮᱝᱜᱮ, ᱡᱟᱱ ᱫᱮᱝᱜᱮ, ᱪᱮᱫ ᱫᱚ? ᱩᱱ ᱡᱚᱠᱷᱚᱱ ᱫᱚ ᱯᱟᱜᱽᱞᱤ ᱯᱟᱜᱽᱞᱟ ᱯᱮ ᱛᱟᱦᱮᱸ ᱠᱟᱱᱟ? ᱦᱮᱸ? ᱟᱫᱚ ᱢᱟ ᱱᱤᱛᱚᱜ ᱧᱮᱞ ᱠᱮᱫᱟ ᱯᱮ, कितना झूठ बोल करके हर आदमी से वोट लिया, जीत गया, कुर्सी में बैठ गया। हाँ, ᱟᱵᱚᱣᱟᱜ ᱨᱟᱡᱽ, ᱟᱵᱚᱣᱟᱜ ᱫᱤᱥᱚᱢ᱾ ᱟᱪᱪᱷᱟ, ᱟᱞᱚ ᱯᱮ ᱦᱤᱲᱤᱧᱟ, ये ᱦᱤᱲᱤᱧ ᱯᱮ, ये बोल करके आदमी का वोट लिया और देश को शासन अभी कर रहा है। तो चल कहो। ᱟᱞᱮ ᱴᱷᱮᱱ ᱱᱚᱰᱮ ᱢᱮᱱ ᱮᱫᱟ, ᱠᱤᱛᱱᱟ ᱵᱟᱹᱨᱭᱟᱹ ᱚᱧᱪᱚᱞ ᱠᱷᱚᱱ ᱡᱚᱢᱤᱱ ᱠᱚ ᱥᱟᱨᱵᱷᱮ ᱠᱮᱫᱟ, ᱛᱤᱱᱟᱹᱜ? 590 ᱮᱠᱚᱨ ᱡᱚᱢᱤᱱ ᱦᱳ᱾ 590 ᱮᱠᱚᱨ ᱠᱩᱥᱤ ᱛᱮ ᱱᱚᱜᱼᱚᱭ ᱠᱟᱹᱨᱠᱷᱟᱱᱟ ᱠᱷᱩᱞᱟᱹᱣ ᱵᱚᱱᱟ, ᱱᱩᱠᱨᱤ ᱯᱮ ᱧᱟᱢᱟ᱾ ᱟᱨ ᱠᱩᱲᱤ ᱠᱚᱲᱟ ᱪᱮᱫ ᱠᱚ ᱢᱮᱛᱟᱜ ᱠᱟᱱᱟ ᱦᱳ? ᱠᱩᱲᱤ ᱠᱚᱲᱟ ᱠᱚ ᱧᱟᱢᱮᱫ ᱠᱟᱱ ᱫᱚ ᱵᱷᱟᱭᱟ ᱥᱟᱢᱟᱱ᱾ ᱟᱨ ᱵᱩᱲᱦᱤ ᱯᱟᱲᱦᱟᱣ ᱫᱚ ᱜᱚᱡ ᱦᱚᱪᱚ ᱠᱚ᱾ ᱵᱩᱲᱦᱤ ᱦᱟᱲᱟᱢ ᱠᱚᱣᱟᱜ ᱴᱟᱠᱟ ᱵᱚᱱᱫ ᱮᱱᱟ, ᱛᱚ ᱠᱩᱲᱤ ᱠᱩᱲᱤ ᱠᱚ ᱧᱟᱢᱟ᱾ ᱵᱟᱯ ᱨᱮ, ᱵᱟᱵᱚ ᱠᱩᱥᱤ ᱠᱟᱱᱟ? ᱠᱷᱟᱫᱟᱱ ᱠᱷᱩᱞᱟᱹᱜᱼᱟ, ᱵᱷᱟᱭᱟ ᱥᱟᱢᱟᱱ ᱪᱟᱹᱞᱩᱜᱼᱟ, ᱵᱟᱹᱲᱤᱡ ᱥᱟᱠᱟᱢ ᱴᱟᱠᱟ ᱧᱩᱨ ᱠᱟᱢ ᱧᱟᱢᱟ᱾ ᱭᱮ ᱠᱟᱹᱱᱩᱱ ᱦᱮ᱾ ᱟᱨ ᱧᱮᱞ ᱢᱮ, ᱱᱩᱭ ᱰᱤᱥᱤ, ᱱᱩᱭ ᱰᱤᱥᱤ, ᱢᱩᱠᱷᱤᱭᱟ ᱢᱚᱱᱛᱨᱤ ᱰᱤᱥᱤ ᱢᱮᱛᱟᱣ ᱫᱮᱭᱟ, ᱟᱢᱟᱜ ᱮᱞᱟᱠᱟ ᱨᱮ ᱡᱟᱢᱤᱱ ᱥᱟᱨᱵᱷᱮ ᱠᱟᱨᱠᱮ ᱡᱚᱞᱫᱤ ᱵᱷᱮᱡᱱᱟ ᱟᱨ ᱠᱟᱨᱠᱷᱟᱱᱟ ᱪᱟᱹᱞᱩ ᱠᱟᱨᱱᱟ᱾ ᱟᱨ ᱟᱞᱮ ᱮᱨᱤᱭᱟ ᱨᱮ ᱢᱮᱱᱟᱜᱼᱟ ᱵᱤᱨᱵᱚᱞ ᱠᱟᱱᱫᱟᱨ, 70 ᱠᱟᱨᱳᱲ 14 ᱞᱟᱠᱷ 28 ᱦᱟᱡᱟᱨ 222 ᱴᱟᱠᱟ ᱠᱚ ᱟᱞᱮ ᱯᱚᱪᱟ ᱠᱟᱱᱫᱚᱨ ᱦᱚᱸᱠᱚ ᱧᱟᱢ ᱮᱫᱟ, ᱠᱚᱢ ᱠᱩᱥᱤᱭᱟᱜ ᱱᱩᱠᱨᱤ ᱠᱚ ᱧᱟᱢᱟ, ᱢᱟᱭᱟ ᱥᱟᱢᱟᱱ ᱠᱚ ᱧᱟᱢᱟ᱾ ᱟᱨᱮ ᱦᱟᱨᱮ, ᱦᱳᱭ ᱫᱟᱜ ᱞᱮᱠᱟ ᱴᱟᱠᱟ ᱩᱰᱟᱹᱣ ᱦᱮᱡ ᱠᱟᱱᱟ᱾ ᱟᱨ ᱱᱚᱣᱟ ᱫᱚ ᱚᱠᱚᱭ? ᱦᱤᱢᱚᱱᱛ ᱥᱚᱨᱠᱟᱨ ᱱᱚᱣᱟ ᱫᱚ ᱚᱞ ᱠᱟᱫᱟ᱾ ᱤᱧ ᱚᱞ ᱠᱟᱫᱟ᱾ ᱤᱱᱟᱹ ᱠᱟᱛᱮ ᱟᱨᱦᱚᱸ ᱢᱤᱫᱴᱟᱝ ᱠᱚ ᱚᱞ ᱠᱟᱫᱟ, ᱛᱤᱛᱟᱹᱞᱤ ᱟᱛᱳ᱾ ᱧᱮᱞ ᱠᱟᱜ ᱯᱮ ᱛᱤᱛᱟᱹᱞᱤ ᱟᱛᱳ? ᱧᱮᱞ ᱜᱮ? ᱚᱸᱰᱮᱱᱟᱜ ᱡᱟᱢᱤ, ᱚᱸᱰᱮᱱᱟᱜ ᱟᱸᱡᱚᱢ ᱯᱮ ᱟᱹᱰᱤ ᱢᱚᱡᱽ ᱛᱮ᱾ ᱚᱸᱰᱮ ᱠᱚ ᱤᱭᱟᱹ ᱠᱟᱫᱟ, ᱛᱤᱛᱟᱹᱞᱤᱭᱟᱹ ᱨᱮᱭᱟᱜ 57 ᱠᱟᱨᱳᱲ 43 ᱞᱟᱠᱷ 56 ᱦᱟᱡᱟᱨ 332 ᱴᱟᱠᱟ, ᱵᱟᱹᱲᱤᱡ ᱴᱟᱠᱟ, ᱧᱩᱨᱩ ᱞᱮᱠᱟ ᱴᱟᱠᱟ ᱦᱮᱡ ᱮᱱᱟ᱾ ᱢᱟᱭᱟ ᱥᱟᱢᱟᱱ ᱱᱩᱠᱨᱤ ᱯᱮ ᱧᱟᱢᱟ, ᱪᱮᱫ ᱪᱤᱠᱟᱹ? ᱵᱟᱹᱭᱦᱟᱹᱲ ᱠᱟᱹᱢᱤ ᱵᱟᱝ ᱦᱩᱭᱩᱜᱼᱟ? ᱦᱳᱭ, ᱠᱟᱹᱢᱤᱭᱟ᱾ ᱫᱩᱲᱩᱵ ᱠᱟᱛᱮ 2500 ᱴᱟᱠᱟ ᱯᱮ ᱧᱟᱢᱟ ᱜᱚᱜᱚ ᱦᱚᱲ᱾ ᱮᱠᱫᱚᱢ᱾ ᱠᱟᱨᱠᱷᱟᱱᱟ ᱠᱷᱩᱞᱮᱜᱟ ᱟᱨ ᱡᱚᱢ ᱦᱩᱭᱩᱜ ᱛᱟᱢᱟ 25,000, 25,000, 2500᱾ 2500 ᱨᱳᱡ ᱫᱮᱜᱟ, ᱨᱳᱡ ᱫᱮᱜᱟ᱾ ᱦᱟᱸ᱾ ᱫᱮᱥ ᱠᱟ ᱵᱤᱠᱟᱥ, ᱪᱟᱸᱫᱳ ᱞᱮᱠᱟ ᱚᱠᱟ ᱞᱮᱠᱟ ᱵᱤᱠᱟᱥ ᱦᱩᱭᱩᱜᱼᱟ? ᱛᱤᱱᱟᱹᱜ ᱢᱟᱨᱟᱝ ᱢᱟᱨᱟᱝ ᱥᱚᱢᱚᱥᱥᱟ ᱱᱚᱰᱮ᱾ ᱟᱨ ᱱᱩᱠᱩ ᱵᱷᱟᱥᱚᱱ ᱠᱮᱫ ᱠᱚ, ᱱᱩᱠᱩ ᱥᱟᱨᱦᱟᱣ ᱠᱚ ᱛᱮᱦᱮᱧ ᱥᱮᱸᱜᱮᱞ ᱞᱮᱠᱟ ᱨᱟᱜᱟᱣ ᱦᱩᱭᱩᱜᱼᱟ᱾ ᱵᱤᱨ ᱥᱤᱫᱩ ᱠᱟᱹᱱᱦᱩ ᱞᱮᱠᱟ ᱥᱟᱯᱲᱟᱣ ᱦᱩᱭᱩᱜᱼᱟ᱾ ᱡᱤᱣᱤ ᱟᱞᱟᱭ ᱦᱩᱭᱩᱜᱼᱟ᱾ ᱱᱚᱣᱟ ᱦᱟᱥᱟ ᱵᱟᱧᱪᱟᱣ ᱦᱩᱭᱩᱜᱼᱟ᱾ ᱱᱚᱰᱮ ᱟᱢ ᱨᱮᱱ ᱜᱤᱫᱟᱹᱨ ᱯᱤᱫᱟᱹᱨ ᱦᱤᱡᱩᱜ ᱠᱟᱱ ᱫᱤᱱ ᱱᱚᱣᱟ ᱡᱩᱲᱩ ᱠᱷᱚᱱ ᱵᱟᱠᱚ ᱵᱮᱡᱩᱲᱚᱜᱼᱟ᱾ ᱪᱮᱫ ᱞᱮᱠᱟ? ᱟᱞᱟᱜ ᱟᱢ? ᱵᱚᱭᱦᱟ ᱥᱟᱢᱟᱱ ᱴᱟᱠᱟᱢ ᱦᱟᱛᱟᱣᱟ? ᱱᱩᱠᱨᱤᱢ ᱦᱟᱛᱟᱣᱟ? ᱤᱧ ᱢᱮᱱᱫᱟ, ᱟᱹᱰᱤ ᱠᱟᱛᱮ ᱜᱚᱜᱚ ᱦᱚᱲ, ᱵᱟᱵᱟ ᱦᱚᱲ, ᱜᱤᱫᱽᱨᱟᱹ ᱵᱚᱱ ᱡᱟᱱᱟᱢ ᱟᱠᱟᱫ ᱠᱚᱣᱟ, ᱟᱵᱚᱨᱮᱱ ᱟᱹᱜᱤᱞ ᱦᱟᱯᱲᱟᱢ ᱵᱤᱨ ᱵᱩᱨᱩ ᱠᱚᱴᱟ ᱴᱟᱺᱰᱤ ᱠᱟᱛᱮ, ᱥᱟᱝ ᱵᱮᱱ ᱡᱚᱢ ᱠᱟᱛᱮ, ᱦᱟᱥᱟ ᱵᱮᱱᱟᱣ ᱠᱟᱛᱮ, ᱚᱱᱟ ᱦᱟᱥᱟ ᱪᱟᱥ ᱠᱟᱛᱮ ᱵᱚᱱ ᱡᱚᱡᱚᱢ ᱠᱟᱱᱟ᱾ ᱵᱟᱵᱚᱱ ᱡᱚᱢ ᱫᱟ? ᱨᱟᱹᱥᱠᱟᱹ ᱥᱮ ᱪᱮᱫ ᱞᱮᱠᱟ? ᱟᱵᱚ ᱢᱤᱫ ᱵᱚᱪᱷᱚᱨ ᱵᱟᱭ ᱫᱟᱜ ᱞᱮᱫᱟ᱾ ᱫᱟᱜ ᱞᱮᱫᱟᱭ? ᱜᱚᱡ ᱮᱱᱟ ᱵᱚᱱ᱾ ᱵᱟᱹᱭᱦᱟᱹᱲ ᱨᱮᱵᱚᱱ ᱪᱟᱥ ᱞᱮᱫᱟ? ᱟᱫᱚ ᱟᱨ ᱱᱚᱣᱟ ᱠᱷᱟᱫᱟᱱ ᱠᱷᱩᱞᱟᱹᱣ ᱞᱮᱱᱠᱷᱟᱱ ᱫᱚ ᱪᱤᱠᱟᱹᱭᱟᱢ? ᱠᱷᱟᱫᱟᱱ ᱠᱷᱩᱞᱟᱹᱣ ᱟᱵᱚ ᱜᱩᱡᱩᱜᱼᱟ᱾ ᱚᱱᱟ ᱤᱭᱟᱹᱛᱮ ᱟᱵᱚ ᱵᱚᱭᱦᱟ ᱠᱚ ᱱᱚᱣᱟ ᱡᱤᱱᱤᱥ ᱠᱚ ᱮᱠᱟᱞ ᱴᱷᱤᱠ ᱠᱟᱫᱟ᱾ ᱱᱚᱣᱟ ᱴᱚᱴᱷᱟ, ᱤᱱᱟᱹ ᱢᱟ ᱴᱚᱴᱷᱟ ᱵᱟᱭ ᱫᱟᱜ ᱞᱮ ᱨᱮᱦᱚᱸ ᱥᱩᱞᱩᱠ ᱛᱮ ᱱᱤᱨᱟᱹᱭ ᱛᱮᱵᱚᱱ ᱟᱹᱥᱩᱞᱚᱜ ᱠᱟᱱ ᱱᱤᱛ ᱦᱚᱸ ᱢᱮᱱᱟᱜ ᱵᱚᱱᱟ᱾ ᱚᱱᱟ ᱤᱭᱟᱹᱛᱮ ᱢᱟᱹᱡᱷᱤ ᱦᱟᱲᱟᱢ ᱠᱚ, ᱢᱟᱹᱡᱷᱤ ᱦᱟᱲᱟᱢ ᱠᱚ, ᱡᱚᱜᱽ ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ, ᱱᱟᱭᱠᱮ ᱠᱚ, ᱟᱯᱮ ᱫᱚ ᱟᱛᱳ ᱨᱮᱱ ᱯᱚᱫᱟᱫᱷᱤᱠᱟᱨᱤ ᱠᱟᱱᱟ ᱯᱮ᱾ ᱱᱩᱠᱩᱣᱟᱜ ᱵᱮᱛᱚᱱ ᱥᱮᱠᱥᱚᱱ ᱯᱟᱥ ᱟᱠᱟᱱᱟ, ᱮᱴᱟᱜ ᱨᱟᱡᱽ ᱠᱚ ᱧᱟᱢ ᱫᱟ ᱡᱚᱜᱽ ᱢᱟᱹᱡᱷᱤ ᱯᱟᱨᱟᱱᱤᱠ ᱠᱚ᱾ ᱛᱮᱦᱮᱧ ᱵᱟᱠᱚ ᱧᱟᱢᱟ, ᱠᱟᱹᱨᱠᱷᱟᱱᱟ ᱠᱷᱩᱞᱟᱹᱜᱼᱟ, ᱢᱟᱭᱟ ᱥᱟᱢᱟᱱ ᱠᱚ ᱮᱢᱟ ᱠᱚᱣᱟ᱾ ᱟᱫᱚ ᱱᱚᱜᱼᱚ ᱱᱚᱣᱟ ᱱᱤᱛᱤ ᱵᱮᱵᱚᱥᱛᱷᱟ ᱵᱟᱝ ᱠᱚ ᱜᱚᱲᱚ ᱯᱮ ᱢᱤᱫᱴᱮᱱ ᱱᱮᱛᱟ ᱦᱚᱸ᱾ ᱱᱚᱰᱮᱧ ᱵᱟᱲᱟᱭᱟ ᱵᱟᱨᱭᱟ ᱯᱮᱭᱟ ᱠᱚᱲᱟ ᱠᱚ ᱦᱮᱡ ᱞᱮᱱᱟ ᱡᱷᱟᱲᱠᱷᱚᱸᱰ ᱢᱩᱠᱛᱤ ᱢᱳᱨᱪᱟ ᱨᱮᱱ, ᱮᱠᱫᱚᱢ ᱥᱚᱝᱥᱚᱫ ᱮ ᱦᱮᱡ ᱞᱮᱱᱟ᱾ हाँ, आपको एकदम अभी होली के पहले आपको माया सामान पैसा आ जाएगा, 2500 करके आएगा, तुम चिंता नहीं करना। ᱢᱟᱥᱮ, ᱚᱱᱟ ᱤᱭᱟᱹᱛᱮ ᱛᱮᱦᱮᱧ ᱱᱚᱣᱟ ᱥᱟᱡᱟᱣ ᱟᱠᱟᱱ ᱵᱤᱨ ᱵᱩᱨᱩ, ᱥᱚᱱᱟ ᱞᱮᱠᱟᱱ ᱫᱤᱥᱚᱢ, ᱦᱟᱯᱲᱟᱢ ᱠᱚ ᱵᱮᱱᱟᱣ ᱦᱚᱴᱚ ᱟᱠᱟᱫ ᱫᱤᱥᱚᱢ, ᱟᱨ ᱟᱵᱚᱨᱮᱱ ᱪᱚᱴ ᱨᱮᱱ ᱪᱟᱸᱫᱳ ᱵᱟᱵᱟ ᱱᱤᱛ ᱦᱚᱸᱭ ᱦᱚᱨᱦᱚ ᱟᱠᱟᱫ ᱵᱚᱱᱟ᱾ ᱮᱠᱮᱱ ᱵᱟᱝ ᱠᱟᱱᱟ ᱵᱚᱱ᱾ ᱱᱤᱛ ᱦᱚᱸ ᱦᱚᱦᱚ ᱟᱠᱟᱫ ᱵᱚᱱᱟ᱾ ᱚᱱᱟ ᱤᱭᱟᱹᱛᱮ ᱮᱠᱫᱚᱢ ᱟᱵᱚ ᱥᱟᱱᱟᱢ ᱠᱚ ᱟᱵᱚᱣᱟᱜ ᱦᱟᱥᱟ ᱵᱟᱧᱪᱟᱣ ᱞᱟᱹᱜᱤᱫ ᱡᱤᱣᱤ ᱟᱞᱟᱭ ᱠᱟᱛᱮ ᱥᱟᱯᱲᱟᱣ ᱫᱚᱨᱠᱟᱨ ᱞᱮᱠ ᱠᱟᱱᱟ᱾ ᱟᱨ ᱵᱟᱝ ᱟᱵᱚ ᱥᱟᱯᱲᱟᱣ ᱟᱵᱚᱱ, ᱟᱫᱚ ᱢᱤᱫᱴᱮᱱ ᱟᱵᱚᱣᱟᱜ ᱫᱟᱲᱮ ᱟᱴᱠᱟᱨ ᱛᱤᱱᱟᱹᱜ ᱵᱚᱱ ᱫᱟᱲᱮᱭᱟᱜᱼᱟ ᱢᱮᱱᱛᱮ᱾ ᱟᱹᱰᱤ ᱰᱷᱮᱨ ᱟᱥᱟ ᱯᱮ ᱟᱹᱜᱩ ᱟᱠᱟᱫ ᱥᱮ ᱵᱟᱝ? ᱜᱚᱜᱚ ᱠᱚ ᱩᱱᱠᱩ ᱜᱚᱴᱟ ᱠᱟᱹᱭᱫᱟᱹ ᱜᱮ, ᱤᱧ ᱦᱚᱸᱧ ᱵᱚᱛᱚᱨ ᱩᱛᱟᱹᱨᱚᱜ ᱠᱟᱱᱟ, ᱨᱟᱜᱟ ᱛᱚ ᱵᱟᱭ ᱮᱢᱟ ᱞᱮᱭᱟ ᱦᱳ᱾ ᱦᱮᱸ? ᱚᱱᱟᱛᱮ, ᱟᱪᱪᱷᱟ, ᱫᱟᱲᱮ ᱟᱴᱠᱟᱨ ᱛᱤᱱᱟᱹᱜ ᱵᱚᱱ ᱫᱟᱲᱮᱭᱟᱜᱼᱟ? ᱟᱯᱮᱭᱟᱜ